আমরা শপথ নিই যাতে এই সরকারকে আমরা চাই না, এই দিদিকে আমরা চাই না। আমাদের দিদিকে উনি অপমান করেছেন, উনি ভারতের রাষ্ট্রপতিকে অপমান করেছেন, ভারতের চেয়ারকে অপমান করেছেন, সংবিধানের যিনি স্তম্ভ, তাকে অপমান করেছেন। কাজেই আজকে এই ছোট্ট সভায় বেশি কিছু বলবো না। প্রত্যেক নাগরিক যারা শুনছেন আমাদের কথা, সবাই চিন্তা করবেন যে মমতা দিদি আমাদের একজন ভারতবর্ষের প্রথম নাগরিককে অসম্মান করেছেন। উনি সাঁওতাল নন, উনি ভারতীয়, ভারতবাসী। এই ভোটে আমরা তাকে জানবো যে চিনবো। আমরা সবাই ভারতীয়। ভারত মাতা কি জয়। সিধু কানহু জিত। সিধু কানহু জিত। ᱢᱚᱢᱚᱛᱟ ᱵᱮᱱᱟᱨᱡᱤ ᱞᱟᱹᱭᱮᱫᱼᱟᱭ, ᱤᱧ ᱫᱚ ᱥᱟᱱᱛᱟᱲ ᱵᱚᱭᱦᱟ ᱠᱚᱣᱟᱜ ᱠᱚᱞᱡᱟ ᱠᱟᱹᱱᱟᱹᱧ᱾ ᱚᱱᱟ ᱜᱮ ᱯᱨᱚᱢᱟᱱ ᱮᱱᱟ, ᱥᱟᱱᱛᱟᱲ ᱵᱚᱭᱦᱟ ᱠᱚᱣᱟᱜ ᱠᱚᱞᱡᱟ ᱥᱮ ᱥᱟᱱᱛᱟᱲ ᱵᱚᱭᱦᱟ ᱠᱚᱭ ᱞᱟᱜᱟ ᱧᱤᱨᱮᱫ ᱠᱚᱣᱟ᱾ ᱟᱨᱦᱚᱸ ᱚᱱᱟ ᱥᱟᱶᱛᱮ ᱢᱟᱱᱚᱱᱤᱭᱚ ᱨᱟᱥᱴᱨᱚᱯᱚᱛᱤ ᱤᱧᱤᱧ ᱡᱚᱦᱟᱨᱟᱭᱟ, ᱱᱮᱦᱚᱨᱟᱭᱟᱹᱧ, ᱱᱚᱰᱮ ᱫᱤᱠᱩ ᱦᱚᱯᱚᱱ ᱠᱚ ᱱᱩᱱ ᱢᱟᱨᱟᱝ ᱥᱤᱠᱷᱱᱟᱹᱛ ᱮ ᱮᱢ ᱦᱚᱴᱚᱣᱟᱫ ᱠᱚᱫᱚ, ᱚᱱᱟ ᱫᱚ ᱫᱤᱠᱩ ᱦᱚᱯᱚᱱ ᱠᱚ ᱥᱮᱬᱟ ᱞᱟᱹᱠᱛᱤ ᱛᱟᱠᱚ᱾ ᱩᱱᱟᱹᱜ ᱞᱟᱡᱟᱣ ᱚᱯᱚᱢᱟᱱ ᱠᱟᱛᱮ ᱦᱚᱸ ᱩᱱᱤ ᱢᱮᱱ ᱠᱮᱜᱼᱟᱭ, ᱩᱱᱤ ᱫᱚ ᱢᱤᱥᱨᱟ ᱞᱮᱠᱟᱱ ᱦᱚᱲ ᱠᱟᱱᱟᱭ, ᱡᱟᱦᱟᱸ ᱜᱮ ᱠᱟᱹᱢᱤ ᱠᱟᱫᱮ᱾ ᱛᱟᱨ ᱢᱟᱱᱮ ᱩᱱᱤ ᱢᱤᱫᱴᱟᱝ ᱥᱤᱠᱷᱱᱟᱹᱛ ᱮ ᱮᱢ ᱦᱚᱴᱚ ᱟᱫᱮᱭᱟ᱾ ᱟᱨ ᱚᱱᱟ ᱥᱟᱶ ᱥᱟᱶᱛᱮ ᱟᱨᱦᱚᱸᱧ ᱢᱮᱱᱟ, ᱱᱚᱰᱮ ᱱᱤᱭᱟᱹ ᱢᱟᱲᱟᱝ ᱠᱷᱚᱱᱟᱜ ᱜᱮ ᱯᱚᱥᱪᱤᱢ ᱵᱟᱝᱞᱟ ᱨᱤᱱᱤᱡ ᱥᱚᱨᱠᱟᱨ, ᱢᱟ ᱢᱟᱱᱩᱥ ᱢᱟᱹᱴᱤᱨ ᱥᱚᱨᱠᱟᱨ ᱵᱟᱨ ᱵᱟᱨ ᱥᱟᱱᱛᱟᱲ ᱠᱚ ᱪᱮᱛᱟᱱ ᱨᱮ ᱥᱮ ᱱᱩᱭ ᱢᱟᱱᱚᱱᱤᱭᱟᱹ ᱨᱟᱥᱴᱨᱚᱯᱚᱛᱤ ᱫᱨᱚᱯᱚᱫᱤ ᱢᱩᱨᱢᱩ ᱪᱮᱛᱟᱱ ᱨᱮ ᱱᱟᱦᱟᱪᱟᱨᱮ ᱪᱟᱞᱟᱣ ᱟᱹᱜᱩ ᱟᱠᱟᱫᱟ᱾ ᱟᱨ ᱱᱚᱛᱮ ᱫᱚᱭ ᱞᱟᱹᱭᱟ, "ᱤᱧ ᱫᱚ ᱥᱟᱱᱛᱟᱲ ᱫᱚᱨᱚᱫᱤ᱾" ᱚᱱᱟ ᱠᱷᱟᱹᱛᱤᱨ ᱛᱮᱦᱮᱧ ᱱᱚᱰᱮ ᱚᱱᱟ ᱨᱮᱱᱟᱜ ᱯᱨᱚᱛᱤᱵᱟᱫ ᱥᱮ ᱡᱟᱸᱜᱮ ᱨᱮᱱᱟᱜ ᱢᱤᱫᱴᱟᱝ ᱨᱟᱸᱜᱟᱣᱱᱟ ᱠᱟᱹᱢᱤ ᱦᱚᱨᱟ ᱥᱟᱵ ᱟᱠᱟᱱᱟ᱾ ᱱᱚᱣᱟ ᱨᱮ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱚ, ᱯᱚᱥᱪᱤᱢ ᱵᱟᱝᱞᱟ ᱠᱚᱞᱭᱟᱱ ᱥᱚᱢᱤᱛᱤ ᱨᱤᱱ ᱠᱟᱹᱢᱤᱭᱟᱹ ᱠᱚ, ᱡᱩᱣᱟᱹᱱ ᱜᱟᱶᱛᱟ ᱨᱤᱱ ᱠᱟᱹᱢᱤᱭᱟᱹ ᱠᱚ, ᱚᱱᱟ ᱥᱟᱶ ᱥᱟᱶᱛᱮ ᱟᱨᱦᱚᱸ ᱟᱭᱢᱟ ᱜᱟᱛᱮ ᱜᱟᱶᱛᱟ ᱠᱚ᱾ ᱡᱚᱦᱟᱨ, ᱱᱚᱢᱚᱥᱠᱟᱨ᱾ ᱢᱟ ᱮᱱᱠᱷᱟᱱ ᱡᱚᱛᱚ ᱥᱟᱱᱟᱢ সচেতন করেছিলাম ᱡᱟᱣᱨᱟ ᱞᱮᱱ ᱛᱟᱵᱚᱱᱟ যে আপনি আদিবাসীদেরকে ᱯᱚᱪᱷᱤᱢ ᱵᱟᱝᱞᱟ ᱨᱤᱱᱤᱡ ᱡᱟᱦᱟᱸᱭ ᱢᱩᱠᱷᱭᱚ ᱢᱚᱱᱛᱨᱤ, নিচু চোখে দেখতে পারেন না। ᱠᱚᱫᱤᱱ ᱞᱟᱦᱟᱨᱮ ᱥᱤᱞᱤᱜᱩᱲᱤ ᱨᱮᱵᱚᱱ ᱧᱮᱞ ᱟᱠᱟᱫᱼᱟ ᱡᱮ ᱟᱵᱚ ᱫᱤᱥᱚᱢ ᱨᱤᱱᱤᱡ ᱨᱟᱥᱴᱨᱚᱯᱚᱛᱤ ᱢᱮᱰᱟᱢ ᱡᱟᱦᱟᱸ ᱞᱮᱠᱟᱭ ᱚᱯᱚᱫᱚᱥᱛᱷᱚ ᱟᱠᱟᱫᱮᱭᱟ, ᱢᱤᱫᱴᱮᱱ ᱥᱟᱝᱵᱤᱫᱷᱟᱱᱤᱠ ᱢᱟᱹᱪᱤ ᱨᱮ ᱫᱩᱲᱩᱵ ᱠᱟᱛᱮ ᱡᱮ ᱟᱨᱚ ᱢᱤᱫᱴᱮᱱ ᱥᱟᱝᱵᱤᱫᱷᱟᱱᱤᱠ ᱢᱟᱹᱪᱤ ᱨᱮ ᱡᱟᱦᱟᱸ ᱪᱮᱛᱟᱱ ᱛᱷᱚᱠ ᱨᱮ ᱫᱩᱲᱩᱵ ᱟᱠᱟᱱᱟᱭ, ᱩᱱᱤ ᱡᱟᱦᱟᱸ ᱞᱮᱠᱟᱭ ᱚᱯᱚᱢᱟᱱ ᱟᱠᱟᱫᱮᱭᱟ, ᱱᱚᱣᱟ ᱫᱚ ᱚᱱᱠᱟᱱ ᱦᱚᱲ ᱴᱷᱮᱱ ᱠᱷᱚᱱ ᱫᱚ ᱛᱤᱥ ᱦᱚᱸ ᱵᱟᱵᱚᱱ ᱟᱸᱥ ᱠᱟᱱᱟ᱾ ᱛᱚ ᱛᱮᱦᱮᱧ ᱱᱚᱣᱟ ᱫᱚ ᱟᱹᱰᱤ ᱫᱩᱠ ᱨᱮᱱᱟᱜ, ᱱᱚᱣᱟ ᱫᱚ ᱟᱹᱰᱤ ᱞᱟᱡᱟᱣ ᱨᱮᱱᱟᱜ, ᱱᱚᱣᱟ ᱫᱚ ᱟᱹᱰᱤ ᱵᱟᱝ ᱴᱷᱤᱠ ᱟᱨ ᱜᱚᱱᱚᱛᱚᱱᱛᱨᱚ ᱨᱮᱱᱟᱜ ᱞᱟᱡᱟᱣ᱾ ᱚᱱᱟ ᱞᱮᱠᱟᱛᱮ ᱛᱮᱦᱮᱧ ᱱᱚᱜᱼᱚᱭ ᱟᱞᱮ ᱚᱱᱟ ᱥᱟᱶᱛᱮ ᱩᱱᱤ ᱫᱚ ᱢᱤᱫᱴᱮᱱ ᱥᱟᱱᱛᱟᱲ ᱠᱟᱱ ᱛᱟᱵᱚᱱᱟᱭ, ᱥᱟᱱᱛᱟᱲ ᱟᱭᱳ ᱦᱚᱲ ᱠᱟᱱᱟᱭ᱾ ᱚᱱᱟᱛᱮ ᱟᱞᱮ ᱛᱮᱦᱮᱧ ᱟᱹᱫᱤᱵᱟᱹᱥᱤ ᱟᱭᱢᱟ ᱥᱚᱝᱜᱚᱴᱷᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱢᱟᱰᱣᱟ ᱡᱩᱣᱟᱹᱱ ᱜᱟᱶᱛᱟ, ᱛᱮᱦᱮᱧ ᱟᱨ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱥᱟᱶᱛᱮ ᱱᱚᱝᱠᱟ ᱟᱭᱢᱟ ᱜᱟᱛᱮ ᱜᱟᱶᱛᱟ ᱠᱚ ᱢᱤᱫ ᱛᱮ ᱛᱮᱦᱮᱧ ᱱᱚᱜᱼᱚᱭ ᱞᱮ ᱦᱩᱞᱥᱟᱹᱭ ᱠᱮᱫ ᱛᱟᱵᱚᱱᱟ᱾ ᱱᱚᱣᱟ ᱜᱮ ᱟᱞᱮ ᱞᱮ ᱠᱷᱚᱡᱚᱜᱼᱟ, ᱛᱟᱭᱚᱢ ᱫᱟᱨᱟᱢ ᱫᱤᱱ ᱨᱮ ᱱᱚᱝᱠᱟᱱᱟᱜ ᱜᱷᱚᱴᱚᱱ ᱟᱞᱚ ᱜᱷᱚᱴᱟᱜ ᱢᱟ᱾ ᱟᱨ ᱱᱚᱣᱟ ᱫᱚ ᱟᱹᱰᱤ ᱵᱮᱵᱟᱹᱲᱤᱡ, ᱱᱚᱣᱟ ᱫᱚ ᱥᱚᱨᱠᱟᱨ ᱴᱷᱮᱱ ᱠᱷᱚᱱ ᱛᱤᱥ ᱦᱚᱸ ᱵᱟᱝᱞᱮ ᱟᱸᱥ ᱠᱟᱱᱟ᱾ ᱛᱚ ᱛᱮᱦᱮᱧ ᱱᱚᱣᱟ ᱵᱤᱨᱩᱫᱽ ᱨᱮ ᱨᱟᱡᱽᱡᱚ ᱥᱚᱨᱠᱟᱨ ᱯᱟᱦᱴᱟ ᱠᱷᱚᱱ ᱪᱮᱫ ᱠᱚ ᱯᱚᱫᱚᱠᱷᱮᱯ ᱮᱫᱟ, ᱚᱱᱟᱜᱮ ᱟᱵᱚ